ᱢᱤᱫᱴᱟᱝ ᱦᱚᱲ ᱠᱟᱛᱷᱟᱭ ᱵᱟᱹᱦᱩᱣᱟᱱ ᱛᱟᱦᱮᱸ ᱠᱟᱱᱟ ᱟᱨ ᱩᱱᱤ ᱮᱨᱟ ᱛᱟᱭ ᱫᱚ ᱠᱷᱩᱵ ᱜᱷᱟᱹᱴᱩᱣᱟᱹ ᱮᱨᱟᱭ ᱛᱟᱦᱮᱸ ᱠᱟᱱᱟ᱾ ᱟᱫᱚ ᱚᱱᱟᱛᱮ ᱠᱷᱩᱵ ᱠᱤᱱ ᱟᱨᱡᱟᱣ ᱜᱚᱫ ᱠᱮᱫᱟ᱾ ᱟᱫᱚ ᱟᱨ ᱜᱤᱫᱽᱨᱟᱹ ᱫᱚ ᱢᱤᱫᱴᱟᱝ ᱠᱚᱲᱟ ᱜᱤᱫᱽᱨᱟᱹᱭ ᱛᱟᱦᱮᱸ ᱠᱟᱱ ᱛᱟᱹᱠᱤᱱᱟ᱾ ᱟᱫᱚ ᱵᱟᱱᱟ ᱦᱚᱲ ᱚᱱᱠᱟ ᱨᱚᱫ ᱵᱚᱫᱚᱞ ᱠᱤᱱ ᱠᱟᱹᱢᱤᱭᱟ, ᱡᱟᱦᱟᱱ ᱠᱟᱹᱢᱤ ᱩᱱᱠᱤᱱ ᱫᱚ ᱦᱟᱹᱞᱤ ᱨᱮᱜᱮ ᱠᱤᱱ ᱠᱟᱹᱢᱤ ᱪᱟᱵᱟᱭᱟ ᱜᱚᱫᱟ᱾ ᱟᱫᱚ ᱚᱱᱟ ᱦᱤᱥᱟᱹᱵ ᱛᱮ ᱵᱟᱝ ᱫᱚ ᱪᱮᱫ ᱛᱮ ᱴᱟᱴᱠᱟ ᱜᱮ ᱩᱱᱤ ᱵᱟᱹᱦᱩ ᱛᱟᱭ ᱫᱚᱭ ᱜᱚᱡ ᱮᱱ ᱛᱟᱭᱟ᱾ ᱯᱮ ᱯᱩᱱ ᱢᱟᱦᱟ ᱜᱮ ᱵᱚᱦᱚᱜ ᱦᱟᱹᱥᱩ ᱧᱚᱜ ᱞᱮᱫᱮᱭᱟ, ᱤᱱᱟᱹ ᱛᱮᱜᱮᱭ ᱜᱚᱡ ᱮᱱ ᱛᱟᱭᱟ᱾ ᱠᱷᱟᱱ ᱜᱮ ᱩᱱᱤ ᱦᱚᱲ ᱫᱚ ᱟᱹᱰᱤ ᱵᱷᱟᱵᱽᱱᱟ ᱨᱮᱭ ᱯᱟᱲᱟᱣ ᱮᱱᱟ᱾ ᱟᱫᱚ ᱮᱱ ᱥᱮᱨᱢᱟ ᱫᱚ ᱮᱱᱠᱟ ᱠᱟᱛᱮ ᱜᱮᱭ ᱛᱟᱦᱮᱸᱭᱮᱱᱟ᱾ ᱟᱫᱚ ᱮᱥᱠᱟᱨ ᱤᱭᱟᱹᱛᱮ ᱠᱟᱹᱢᱤ ᱵᱟᱝ ᱪᱟᱞᱟᱜ ᱠᱟᱱᱛᱮ ᱫᱚᱥᱟᱨ ᱥᱮᱨᱢᱟ ᱫᱚ ᱪᱷᱩᱴᱠᱤ ᱧᱟᱢᱟᱱᱟ᱾ ᱟᱫᱚ ᱛᱟᱦᱮᱱ ᱛᱟᱦᱮᱱ ᱛᱮ ᱪᱮᱫ ᱠᱚ ᱫᱟᱭ ᱛᱮ ᱪᱚᱝ ᱟᱹᱰᱤ ᱠᱤᱱ ᱡᱷᱚᱜᱽᱲᱟᱜ ᱜᱮᱭᱟ᱾ ᱟᱫᱚ ᱚᱱᱠᱟ ᱨᱮᱸᱜᱮᱧ ᱛᱮᱸᱜᱮᱧ ᱛᱮᱜᱮ ᱠᱚ ᱛᱟᱦᱮᱸᱭᱮᱱᱟ᱾ ᱚᱠᱟ ᱫᱚ ᱩᱥᱟᱹᱫ ᱜᱚᱫᱚᱜ ᱜᱮᱭᱟ᱾ ᱟᱫᱚ ᱢᱤᱫ ᱫᱤᱱ ᱫᱚᱭ ᱠᱩᱞᱤ ᱠᱮᱫᱮᱭᱟ ᱩᱱᱤ ᱵᱟᱹᱦᱩ ᱛᱟᱭ ᱫᱚ, "ᱪᱮᱫ ᱤᱭᱟᱹᱛᱮ ᱟᱢ ᱫᱚ ᱥᱤᱧ ᱥᱟᱹᱴᱩᱵ ᱜᱮ ᱢᱤᱫ ᱨᱟᱸᱜᱟᱣ ᱜᱤᱧ ᱟᱹᱭᱠᱟᱹᱣ ᱢᱮᱭᱟ?" ᱟᱫᱚ ᱩᱱᱨᱮ ᱩᱱᱤᱭᱮ ᱢᱮᱱ ᱠᱮᱫᱟ, "ᱤᱧ ᱫᱚ ᱪᱮᱫ ᱤᱭᱟᱹᱛᱮ ᱪᱚᱝ ᱱᱩᱭ ᱜᱤᱫᱽᱨᱟᱹ ᱫᱚ ᱟᱹᱰᱤ ᱥᱤᱠᱤᱲ ᱜᱤᱧ ᱧᱮᱞᱮ ᱠᱟᱱᱟ᱾" ᱟᱫᱚ ᱩᱱᱨᱮ ᱩᱱᱤ ᱦᱚᱲᱮ ᱢᱮᱱ ᱠᱮᱫᱟ, "ᱪᱤᱠᱟᱹᱛᱮ ᱥᱤᱠᱤᱲ ᱫᱚᱢ ᱧᱮᱞᱮ ᱠᱟᱱᱟ? ᱱᱩᱭ ᱢᱟ ᱟᱡ ᱫᱟᱲᱮ ᱛᱮᱜᱮᱭ ᱟᱹᱥᱩᱞᱚᱜ ᱠᱟᱱ, ᱪᱮᱫ ᱦᱚᱸᱛᱚ ᱵᱟᱭ ᱥᱟᱠᱲᱟᱭᱮᱫ ᱢᱮᱭᱟ, ᱟᱫᱚ ᱪᱤᱠᱟᱹᱛᱮᱢ ᱟᱹᱲᱤᱥᱮ ᱠᱟᱱᱟ?" ᱟᱫᱚ ᱩᱱᱤᱭᱮ ᱢᱮᱱ ᱠᱮᱫᱟ, "ᱪᱤᱠᱟᱹᱛᱮ ᱪᱚᱝ ᱱᱩᱭ ᱫᱚ ᱮᱫᱽᱨᱮ ᱜᱤᱧ ᱧᱮᱞᱮ ᱠᱟᱱᱟ᱾ ᱱᱩᱭ ᱜᱤᱫᱽᱨᱟᱹ ᱱᱚᱰᱮ ᱛᱟᱦᱮᱱ ᱠᱷᱟᱱ ᱮᱸᱰᱮᱠᱷᱟᱱ ᱤᱧ ᱫᱚ ᱵᱟᱹᱧ ᱛᱟᱦᱮᱱᱟ᱾" ᱟᱫᱚ ᱩᱱᱤ ᱦᱚᱲᱮ ᱢᱮᱱ ᱠᱮᱫᱟ, "ᱮᱸᱰᱮᱠᱷᱟᱱ ᱱᱩᱭ ᱜᱤᱫᱽᱨᱟᱹ ᱫᱚᱞᱟᱝ ᱪᱤᱠᱟᱹ ᱞᱮᱠᱟᱭᱮᱭᱟ?" ᱟᱫᱚ ᱩᱱᱨᱮ ᱢᱮᱱ ᱠᱮᱫᱟ, "ᱢᱟ, ᱱᱩᱭ ᱜᱤᱫᱽᱨᱟᱹ ᱫᱚ ᱜᱚᱡᱮ ᱢᱮ, ᱟᱨ ᱵᱟᱝᱠᱷᱟᱱ ᱡᱟᱦᱟᱸ ᱛᱮᱜᱮ ᱤᱫᱤ ᱜᱤᱰᱤ ᱠᱟᱭ ᱢᱮ᱾" ᱟᱫᱚ ᱩᱱᱤ ᱦᱚᱲᱮ ᱢᱮᱱ ᱠᱮᱫᱟ, "ᱚᱠᱟᱛᱤᱧ ᱤᱫᱤ ᱠᱟᱭᱟ? ᱡᱟᱱᱟᱢ ᱠᱮᱫᱮᱭᱟᱹᱧ᱾ ᱟᱫᱚ ᱩᱱᱤ ᱨᱮ ᱦᱚᱪᱚᱝ ᱢᱟᱭᱟᱢ ᱢᱮᱱᱟᱜ ᱛᱤᱧ ᱟᱨ ᱜᱚᱜᱚᱡ ᱮᱢ ᱢᱤᱛᱟᱹᱧ ᱠᱟᱱᱟ, ᱪᱮᱫ ᱞᱮᱠᱟᱛᱮ ᱱᱩᱭ ᱫᱩᱧ ᱜᱚᱡᱮᱭᱟ?" ᱟᱫᱚ ᱩᱱᱤ ᱟᱹᱭ ᱢᱟᱹᱭᱮ ᱢᱮᱱ ᱠᱮᱫᱟ, ᱱᱩᱭ ᱜᱤᱫᱽᱨᱟᱹ ᱜᱚᱡᱮ ᱨᱮᱭᱟᱜ ᱫᱚ ᱟᱞᱜᱟ ᱜᱮᱭᱟ᱾ ᱤᱧ ᱨᱮᱱ ᱜᱤᱫᱽᱨᱟᱹ ᱠᱷᱟᱱ ᱫᱚᱧ ᱜᱚᱡ ᱜᱚᱫ ᱠᱮᱭᱟ᱾ ᱟᱫᱚ ᱩᱱᱤ ᱦᱚᱲᱮ ᱢᱮᱱ ᱠᱮᱫᱟ, ᱢᱟ ᱮᱸᱰᱮᱠᱷᱟᱱ ᱟᱢ ᱜᱮ ᱜᱚᱡᱮ ᱢᱮ᱾ ᱟᱫᱚ ᱩᱱᱤ ᱟᱹᱢᱟᱹᱭᱮ ᱢᱮᱱ ᱠᱮᱫᱟ, ᱤᱧ ᱫᱚ ᱚᱦᱚᱧ ᱜᱚᱡ ᱞᱮᱭᱟ ᱟᱢ ᱨᱮᱱ ᱫᱚ᱾ ᱤᱧ ᱨᱮᱱᱮ ᱛᱟᱦᱮᱱ ᱠᱷᱟᱱ ᱫᱩᱧ ᱜᱚᱡ ᱜᱚᱫ ᱠᱮᱭᱟ᱾ ᱟᱢ ᱨᱮᱱ ᱠᱟᱱᱟᱭ, ᱢᱟ ᱟᱢ ᱛᱮᱜᱮ ᱜᱚᱡᱮ ᱢᱮ᱾ ᱟᱫᱚ ᱩᱱᱤ ᱦᱚᱲᱮ ᱢᱮᱱ ᱠᱮᱜᱼᱟ, ᱪᱮᱫ ᱞᱮᱠᱟᱛᱮᱢ ᱜᱚᱡᱮᱭᱟ? ᱮᱱᱛᱮ ᱢᱟ ᱤᱧ ᱜᱮ ᱟᱹᱰᱤ ᱵᱚᱛᱚᱨᱤᱧ ᱟᱹᱭᱠᱟᱹᱣᱮᱫ᱾ ᱟᱫᱚ ᱩᱱᱤ ᱟᱹᱢᱟᱹᱭᱮ ᱢᱮᱱ ᱠᱮᱫᱼᱟ, ᱟᱪᱪᱷᱟ, ᱩᱱᱤ ᱜᱚᱡᱮ ᱨᱮᱭᱟᱜ ᱵᱷᱮᱫ ᱫᱩᱧ ᱞᱟᱹᱭᱟᱢ ᱠᱟᱱᱟ᱾ ᱥᱤᱭᱳᱜ ᱡᱚᱠᱷᱮᱱ ᱩᱱᱤ ᱫᱚ ᱞᱟᱦᱟ ᱠᱟᱭ ᱢᱮ ᱟᱨ ᱟᱢ ᱫᱚ ᱛᱟᱭᱚᱢ ᱨᱮ ᱥᱤᱭᱳᱜ ᱢᱮ, ᱟᱨ ᱟᱢ ᱥᱤᱭᱳᱜ ᱤᱥᱤ ᱫᱚ ᱠᱷᱩᱵ ᱞᱟᱜᱟ ᱠᱟᱹᱠᱤᱱ ᱢᱮ᱾ ᱟᱫᱚ ᱚᱱᱟ ᱤᱥᱤ ᱪᱟᱹᱣᱞᱟᱹ ᱛᱮ ᱥᱚᱵᱚᱜ ᱦᱟᱲᱟᱨ ᱦᱚᱪᱚᱭᱮᱢ᱾ ᱟᱫᱚ ᱥᱟᱹᱨᱤ ᱩᱱᱤ ᱦᱚᱲ ᱫᱚ ᱟᱹᱢᱟᱹᱭᱟᱜ ᱠᱟᱛᱷᱟ ᱛᱮᱜᱮ ᱥᱮᱱ ᱮᱱᱛᱮ ᱟᱡ ᱥᱤᱭᱳᱜ ᱱᱟᱦᱮᱞ ᱤᱥᱤᱭᱮ ᱞᱟᱜ ᱪᱟᱹᱣᱞᱟᱹ ᱠᱮᱫᱟ᱾ ᱟᱫᱚ ᱥᱟᱹᱨᱤ ᱠᱤᱱ ᱥᱤᱭᱳᱜᱼᱟ᱾ ᱟᱫᱚ ᱟᱡ ᱫᱚ ᱟᱹᱰᱤ ᱛᱟᱭᱚᱢ ᱨᱮ ᱛᱟᱦᱮᱱᱟ᱾ ᱩᱱᱤ ᱜᱤᱫᱽᱨᱟᱹ ᱫᱚ ᱟᱹᱰᱤ ᱥᱟᱺᱜᱤᱧ ᱮ ᱞᱟᱜᱟ ᱩᱛᱟᱹᱨ ᱠᱟᱠᱤᱱᱟ᱾ ᱟᱫᱚ ᱮᱱ ᱦᱤᱞᱳᱜ ᱚᱱᱠᱟ ᱜᱮ ᱵᱟᱭ ᱞᱟᱜᱟ ᱵᱷᱤᱲᱟᱹᱣ ᱠᱤᱱᱟ᱾ ᱟᱫᱚ ᱩᱱᱤ ᱟᱹᱢᱟᱹᱭᱮ ᱢᱮᱱᱟ, ᱩᱠᱩᱨ, ᱛᱤᱥᱮᱢ ᱜᱚᱡᱮ ᱠᱟᱱᱟ? ᱟᱢ ᱫᱚ ᱮᱠᱮᱱ ᱤᱧ ᱜᱮᱢ ᱟᱸᱫᱷᱟ ᱵᱟᱲᱟᱭᱤᱧ ᱠᱟᱱᱟ᱾ ᱟᱫᱚ ᱩᱱᱨᱮ ᱩᱱᱤ ᱦᱚᱲᱮ ᱢᱮᱱ ᱠᱮᱫᱟ, ᱟᱪᱪᱷᱟ, ᱜᱟᱯᱟ ᱫᱩᱧ ᱜᱚᱡᱮᱭᱟ᱾ ᱟᱹᱭᱠᱷᱟᱹ ᱥᱮᱛᱟᱜ ᱨᱮ ᱞᱚᱞᱚ ᱫᱟᱠᱟ ᱵᱟᱹᱲᱤᱡ ᱮᱢ ᱜᱚᱫᱟᱭ ᱢᱮ᱾ ᱟᱫᱚᱭ ᱢᱮᱱ ᱠᱮᱫᱟ, ᱟᱪᱪᱷᱟ, ᱵᱳᱜᱮ ᱜᱮ ᱮᱸᱰᱮᱠᱷᱟᱱ᱾ ᱟᱫᱚ ᱥᱟᱹᱨᱤ ᱫᱚᱥᱟᱨ ᱦᱤᱞᱳᱜ ᱠᱷᱟᱱ ᱜᱮ ᱥᱮᱛᱟᱜ ᱨᱮᱜᱮ ᱞᱚᱞᱚ ᱞᱚᱞᱚ ᱫᱟᱠᱟ ᱩᱛᱩ ᱜᱚᱫ ᱠᱮᱫᱟᱭ᱾ ᱟᱫᱚᱭ ᱢᱮᱛᱟᱫᱮᱭᱟ, ᱢᱟ, ᱟᱹᱣᱨᱤ ᱨᱮ ᱵᱤᱫ ᱦᱟᱹᱵᱤᱡ ᱮᱢᱟᱭ ᱢᱮ᱾ ᱟᱹᱠᱷᱤᱨᱤᱧ ᱜᱚᱡᱮ ᱜᱮᱭᱟ, ᱞᱚᱞᱚ ᱫᱟᱠᱟᱭ ᱡᱚᱢ ᱛᱚᱨᱟᱣᱟᱱ ᱜᱮ᱾ ᱟᱫᱚ ᱩᱱᱤ ᱦᱮᱨᱮᱞ ᱦᱚᱲᱮ ᱢᱮᱱ ᱠᱮᱫᱟ, ᱚᱠᱟ ᱨᱮᱞᱤᱧ ᱥᱤᱭᱳᱜᱼᱟ? ᱥᱤᱭᱳᱜ ᱛᱮᱭᱟᱜ ᱠᱚᱢᱟ ᱡᱚᱛᱚ ᱞᱤᱧ ᱥᱤ ᱪᱟᱵᱟ ᱠᱮᱫᱟ, ᱟᱫᱚ ᱚᱠᱟ ᱨᱮᱞᱤᱧ ᱥᱤᱭᱳᱜᱼᱟ? ᱟᱫᱚ ᱩᱱᱤ ᱟᱹᱢᱟᱹᱭᱮ ᱢᱮᱱ ᱠᱮᱫᱟ, ᱦᱟᱱᱟ ᱴᱟᱺᱰᱤ ᱨᱮ ᱜᱩᱸᱫᱽᱞᱤ ᱵᱚ ᱮᱨ ᱟᱠᱟᱫ, ᱚᱱᱟ ᱜᱩᱸᱫᱽᱞᱤ ᱜᱮ ᱥᱤ ᱜᱤᱰᱤ ᱵᱮᱱ᱾ ᱟᱫᱚ ᱱᱟᱦᱟᱜ ᱚᱱᱟ ᱜᱩᱸᱫᱽᱞᱤ ᱨᱮ ᱰᱟᱝᱨᱟ ᱠᱚ ᱟᱹᱛᱤᱧ ᱛᱮ ᱚᱦᱚ ᱠᱚ ᱥᱮᱱ ᱥᱮᱱᱚᱜᱼᱟ᱾ ᱟᱢ ᱫᱚ ᱱᱟᱦᱟᱜ ᱛᱟᱭᱚᱢ ᱠᱟᱹᱠᱤᱱ ᱢᱮ᱾ ᱟᱫᱚ ᱚᱱᱟ ᱟᱹᱛᱤᱧ ᱡᱚᱠᱷᱮᱱ ᱠᱷᱩᱵ ᱞᱮᱠᱟ ᱞᱟᱜᱟ ᱵᱷᱤᱲᱟᱹᱣ ᱜᱚᱫ ᱠᱤᱱ ᱢᱮ᱾ ᱟᱫᱚ ᱚᱱᱟ ᱤᱥᱤ ᱛᱮ ᱱᱟᱦᱟᱜ ᱮ ᱥᱚᱵᱚᱜ ᱦᱟᱲᱟᱨ ᱜᱚᱫᱚᱜᱼᱟ᱾ ᱟᱫᱚ ᱥᱟᱹᱨᱤ ᱚᱱᱠᱟ ᱨᱚᱲ ᱢᱤᱫ ᱠᱟᱛᱮ ᱮᱱ ᱦᱤᱞᱳᱜ ᱫᱚ ᱥᱮᱛᱟᱜ ᱨᱮᱜᱮ ᱞᱚᱞᱚ ᱫᱟᱠᱟᱭ ᱮᱢᱟᱫᱮᱭᱟ᱾ ᱟᱫᱚ ᱡᱚᱢ ᱵᱟᱲᱟ ᱠᱟᱛᱮ ᱱᱟᱦᱮᱞ ᱠᱤᱱ ᱡᱚᱲᱟᱣ ᱠᱮᱫᱟ᱾ ᱟᱫᱚ ᱩᱱᱤ ᱜᱤᱫᱽᱨᱟᱹᱭ ᱢᱮᱱ ᱠᱮᱫᱟ, "ᱦᱮᱸᱫᱟ ᱵᱟᱵᱟ, ᱚᱠᱟᱨᱮ ᱛᱮᱦᱮᱧ ᱫᱚᱞᱟᱝ ᱥᱤᱭᱳᱜᱼᱟ?" ᱟᱫᱚ ᱩᱱᱤ ᱟᱯᱟᱛ ᱛᱮᱫ ᱮ ᱢᱮᱱ ᱠᱮᱜᱼᱟ, "ᱦᱟᱱᱮ ᱦᱟᱱᱟ ᱴᱟᱺᱰᱤ ᱨᱮᱞᱟᱝ ᱥᱤᱭᱳᱜᱼᱟ᱾" ᱠᱷᱟᱱ ᱜᱮ ᱱᱟᱦᱮᱞ ᱠᱤᱱ ᱥᱚ ᱤᱫᱤ ᱠᱮᱫᱟ ᱚᱱᱟ ᱴᱟᱺᱰᱤ ᱛᱮ᱾ ᱟᱫᱚᱭ ᱢᱮᱛᱟᱭ ᱠᱟᱱᱟ, "ᱤᱭᱟᱹ ᱵᱟᱹᱵᱩ, ᱱᱚᱣᱟ ᱜᱩᱸᱫᱽᱞᱤ ᱞᱟᱝ ᱥᱤ ᱜᱤᱰᱤᱭᱟ, ᱟᱫᱚ ᱥᱩᱨᱜᱩᱡᱟ ᱞᱟᱝ ᱮᱨᱟ᱾" ᱟᱫᱚ ᱩᱱᱤ ᱜᱤᱫᱽᱨᱟᱹᱭ ᱢᱮᱱ ᱠᱮᱫᱟ, "ᱦᱮᱸᱫᱟ ᱵᱟᱵᱟ, ᱱᱚᱣᱟ ᱜᱩᱸᱫᱽᱞᱤ ᱫᱚ ᱟᱹᱰᱤ ᱪᱚᱝ ᱦᱩᱭ ᱟᱠᱟᱱᱟ᱾ ᱜᱟᱯᱟ ᱢᱮᱭᱟᱝ ᱠᱷᱟᱱ ᱜᱮ ᱱᱟᱦᱟᱜ ᱵᱤᱞᱤᱜᱼᱟ, ᱪᱮᱫᱟᱜ ᱞᱟᱝ ᱥᱤ ᱜᱤᱰᱤᱭᱟ? ᱟᱫᱚ ᱢᱟ ᱧᱮᱞ ᱢᱮ, ᱱᱚᱣᱟ ᱫᱚ ᱦᱩᱭ ᱪᱟᱥ ᱠᱟᱱᱟ, ᱱᱟᱦᱟᱜ ᱞᱟᱝ ᱵᱟᱹᱲᱤᱡ ᱜᱤᱰᱤᱭᱟ ᱟᱨ ᱛᱟᱭᱚᱢ ᱛᱮᱞᱟᱝ ᱮᱨᱟ᱾ ᱚᱱᱟ ᱫᱚ ᱚᱠᱚᱭ ᱧᱮᱞ ᱟᱠᱟᱫᱟ, ᱦᱩᱭᱩᱜ ᱪᱚᱝ ᱵᱟᱝ ᱪᱚᱝ, ᱱᱟᱦᱟᱜ ᱱᱤᱭᱟᱹ ᱜᱮᱞᱟᱝ ᱠᱷᱟᱨᱟᱯ ᱠᱟᱜᱼᱟ᱾" ᱟᱫᱚ ᱥᱟᱹᱨᱤ ᱚᱱᱟ ᱠᱟᱛᱷᱟ ᱜᱮ ᱟᱯᱟᱛ ᱛᱮᱫ ᱫᱚᱭ ᱵᱩᱡᱷᱟᱹᱣ ᱠᱮᱫᱟ᱾ ᱵᱟᱝᱟ, ᱱᱩᱭ ᱜᱤᱫᱽᱨᱟᱹ ᱫᱚ ᱴᱷᱤᱠ ᱜᱮ ᱢᱮᱱᱮᱛᱟᱧ ᱠᱟᱱᱟ᱾ ᱵᱟᱝᱢᱟ ᱯᱟᱹᱦᱤᱞ ᱪᱟᱥ ᱫᱚ ᱯᱟᱹᱦᱤᱞ ᱜᱤᱫᱽᱨᱟᱹ ᱛᱩᱞᱩᱡ ᱡᱩᱨᱤᱜ ᱠᱟᱱᱟ᱾ ᱱᱩᱭ ᱜᱤᱫᱽᱨᱟᱹ ᱫᱚ ᱠᱟᱹᱢᱤ ᱞᱮᱠ ᱮ ᱦᱩᱭᱮᱱᱟ᱾ ᱟᱫᱚ ᱱᱩᱭ ᱜᱤᱫᱽᱨᱟᱹ ᱦᱚᱧ ᱜᱚᱡ ᱞᱮᱠᱷᱟᱱ ᱚᱠᱚᱭ ᱟᱹᱥᱩᱞᱤᱧᱟ? ᱟᱨ ᱥᱟᱹᱨᱤᱜᱮ ᱛᱟᱭᱚᱢ ᱪᱟᱥ ᱞᱮᱠᱟ ᱛᱟᱭᱚᱢ ᱮᱨᱟ ᱫᱚ ᱜᱤᱫᱽᱨᱟᱹ ᱠᱚ ᱪᱚᱝ ᱵᱟᱝ ᱪᱚᱝ ᱚᱠᱚᱭ ᱧᱮᱞ ᱟᱠᱟᱫᱟ? ᱵᱟᱝᱟ, ᱱᱩᱭ ᱜᱤᱫᱽᱨᱟᱹ ᱫᱚ ᱚᱦᱚᱧ ᱜᱚᱡ ᱠᱮᱭᱟ᱾ ᱱᱤᱭᱟᱹ ᱠᱟᱹᱦᱤᱥ ᱛᱮ ᱫᱚᱭ ᱛᱟᱦᱮᱱ ᱨᱮᱦᱚᱸ ᱵᱟᱝ ᱨᱮᱦᱚᱸ᱾ ᱟᱫᱚ ᱚᱱᱠᱟ ᱢᱮᱱ ᱠᱟᱛᱮ ᱠᱤᱱ ᱟᱲᱟᱜ ᱵᱟᱲᱟ ᱠᱟᱫ ᱠᱚᱛᱮ ᱨᱩᱣᱟᱹᱲ ᱦᱮᱡ ᱮᱱᱟ ᱠᱤᱱ᱾ ᱟᱫᱚᱭ ᱢᱮᱛᱟ ᱫᱮᱭᱟ, "ᱜᱚᱜᱚᱡ ᱮᱢ ᱢᱮᱛᱟᱫᱤᱧᱟ, ᱟᱫᱚ ᱵᱟᱹᱧ ᱜᱚᱡ ᱞᱮᱫᱮᱭᱟ ᱟᱨ ᱚᱦᱚᱧ ᱜᱚᱡ ᱠᱮᱭᱟ᱾ ᱱᱤᱭᱟᱹ ᱠᱟᱹᱦᱤᱥ ᱛᱮᱢ ᱛᱟᱦᱮᱸ ᱨᱮᱦᱚᱸ ᱵᱟᱝ ᱨᱮᱦᱚᱸ, ᱱᱤ ᱮᱥᱠᱟᱨ ᱜᱮᱛᱤᱧᱟᱭ, ᱟᱨᱦᱚᱸᱢ ᱜᱚᱡ ᱚᱪᱚᱭᱮᱫᱤᱧᱟ᱾ ᱟᱫᱚ ᱦᱟᱯᱮᱱ ᱛᱟᱭᱚᱢ ᱛᱮᱫᱚᱢ ᱡᱟᱱᱟᱢ ᱠᱚ ᱪᱚᱝ ᱵᱟᱝ ᱪᱚᱝ, ᱚᱱᱟ ᱫᱚ ᱚᱠᱚᱭ ᱧᱮᱞ ᱟᱠᱟᱫᱟ?" ᱟᱫᱚ ᱚᱱᱠᱟ ᱢᱮᱱ ᱵᱟᱲᱟ ᱠᱟᱛᱮ ᱵᱷᱟᱜᱮ ᱛᱮ ᱨᱳᱦᱮᱫ ᱵᱟᱲᱟ ᱠᱮᱫᱟ᱾ ᱟᱨ ᱚᱱᱠᱟ ᱨᱚᱲ ᱨᱚᱲ ᱛᱮ ᱨᱟᱸᱜᱟᱣᱮᱱ ᱠᱷᱟᱱᱮ ᱦᱩᱢᱟᱹᱜ ᱜᱚᱫ ᱠᱮᱫᱮᱭᱟ᱾ ᱟᱫᱚ ᱩᱱᱤ ᱟᱹᱢᱟᱹᱭ ᱩᱥᱟᱹᱫ ᱮ ᱫᱟᱹᱲ ᱠᱮᱫᱟ᱾ ᱟᱫᱚ ᱯᱟᱸᱡᱟ ᱦᱚᱸ ᱵᱟᱭ ᱯᱟᱸᱡᱟ ᱞᱮᱫᱮᱭᱟ᱾ ᱟᱫᱚ ᱛᱤᱱ ᱫᱤᱱ ᱪᱚᱭ ᱛᱟᱦᱮᱱ, ᱟᱫᱚ ᱟᱯᱟᱛ ᱵᱟᱨᱮᱛ ᱠᱚ ᱟᱹᱜᱩ ᱦᱚᱴᱚ ᱠᱮᱫᱮᱭᱟ᱾ ᱟᱫᱚ ᱩᱱᱨᱮ ᱱᱚᱣᱟ ᱠᱟᱛᱷᱟᱭ ᱞᱟᱹᱭ ᱠᱮᱫᱟ ᱩᱱᱠᱩ ᱥᱟᱢᱟᱝ ᱨᱮ᱾ ᱟᱫᱚ ᱟᱯᱟᱛ ᱵᱟᱨᱮᱛ ᱦᱚᱸ ᱵᱩᱜᱤ ᱛᱮᱠᱚ ᱨᱳᱦᱮᱫ ᱠᱮᱫᱮᱭᱟ᱾ ᱟᱫᱚᱭ ᱛᱟᱦᱮᱸᱭᱮᱱᱟ᱾ ᱪᱟᱵᱟᱭᱮᱱᱟ ᱠᱟᱹᱦᱱᱤ ᱫᱚ᱾ ᱟᱸᱡᱚᱢᱮᱫ ᱛᱟᱦᱮᱸ ᱟᱯᱮ ᱠᱟᱹᱦᱱᱤ ᱢᱟᱨᱮ ᱦᱚᱲ ᱠᱟᱹᱦᱱᱤ ᱯᱩᱛᱷᱤ ᱠᱷᱚᱱ, ᱢᱤᱫᱴᱟᱝ ᱠᱟᱹᱠᱤ ᱮᱸᱜᱟᱛ ᱨᱮᱭᱟᱝ᱾ ᱛᱩᱢᱟᱹᱞ ᱟᱠᱟᱫᱟᱭ ᱰᱚᱠᱴᱚᱨ ᱫᱷᱤᱨᱮᱱᱫᱨᱚᱱᱟᱛᱷ ᱵᱟᱥᱠᱮ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱡᱚᱦᱟᱨ᱾